ᱵᱚᱥᱚᱱᱛᱚ ᱢᱟᱱᱮ ᱠᱤ ᱦᱳᱞᱤ, ᱥᱚᱦᱚᱨ ᱵᱟᱡᱟᱨ ᱠᱷᱚᱱᱟᱜ ᱟᱛᱳ ᱫᱤᱥᱚᱢ, ᱡᱚᱠᱷᱚᱱ ᱪᱟᱨᱯᱟᱥ ᱨᱮ ᱨᱚᱝ ᱨᱮᱱᱟᱜ ᱯᱚᱨᱚᱵᱽ ᱪᱟᱞᱟᱜ ᱠᱟᱱᱟ, ᱩᱱ ᱚᱠᱛᱚ ᱨᱮ ᱥᱟᱱᱛᱟᱲ ᱥᱮ ᱟᱹᱫᱤᱵᱟᱹᱥᱤ ᱥᱟᱶᱛᱟ ᱨᱮ ᱥᱤᱠᱷᱱᱟᱹᱛ ᱥᱮ ᱥᱚᱪᱮᱛᱚᱱ ᱢᱚᱦᱚᱞ ᱠᱷᱚᱱᱟᱜ ᱢᱤᱫᱴᱟᱝ ᱠᱩᱠᱞᱤ ᱨᱟᱠᱟᱵ ᱠᱟᱱᱟ, ᱦᱳᱞᱤ ᱠᱤ ᱟᱵᱚᱣᱟᱜ ᱠᱟᱱᱟ ᱥᱮ ᱟᱹᱫᱤᱵᱟᱹᱥᱤ ᱠᱚᱣᱟᱜ ᱩᱛᱥᱚᱵ ᱥᱮ ᱯᱚᱨᱚᱵᱽ ᱠᱟᱱᱟ? ᱥᱮ ᱵᱟᱝ ᱵᱩᱡᱽ ᱠᱟᱛᱮ ᱟᱵᱚ ᱟᱵᱚᱣᱟᱜ ᱨᱮᱦᱮᱫ ᱦᱤᱲᱤᱧ ᱠᱟᱛᱮ ᱮᱴᱟᱜ ᱦᱚᱲᱟᱜ ᱥᱮ ᱪᱷᱟᱹᱛᱤᱠ ᱠᱚᱣᱟᱜ ᱵᱚᱱ ᱟᱯᱱᱟᱨ ᱮᱫᱟ? ᱛᱮᱦᱮᱧ ᱟᱞᱮ ᱚᱱᱟ ᱵᱤᱛᱚᱨᱠᱚ ᱨᱮᱱᱟᱜ ᱜᱟᱹᱦᱤᱨ ᱨᱮᱞᱮ ᱥᱮᱱᱚᱜᱼᱟ ᱟᱨ ᱵᱩᱡᱷᱟᱹᱣ ᱨᱮᱱᱟᱜ ᱵᱚᱱ ᱨᱤᱠᱟᱹᱭᱟ, ᱦᱳᱞᱤ ᱫᱚ ᱟᱵᱚᱣᱟᱜ ᱥᱮ ᱪᱷᱟᱹᱛᱤᱠᱟᱜ ᱠᱟᱱᱟ᱾ ᱛᱮᱦᱮᱧ ᱱᱚᱜᱼᱚᱭ ᱱᱚᱣᱟ ᱚᱱᱛᱚᱨ ᱟᱲᱟᱝ ᱤᱭᱩᱴᱤᱭᱩᱵᱽ ᱪᱮᱱᱮᱞ ᱨᱮ ᱟᱯᱮ ᱥᱟᱱᱟᱢ ᱠᱚᱞᱮ ᱥᱟᱹᱜᱩᱱ ᱫᱟᱨᱟᱢᱮᱫ ᱯᱮᱭᱟ᱾ ᱟᱞᱮᱭᱟᱜ ᱯᱟᱹᱛᱭᱟᱹᱣ ᱢᱮᱱᱟᱜᱼᱟ, ᱥᱚᱪᱮᱛᱚᱱ ᱢᱟᱹᱱᱢᱤ ᱜᱮ ᱥᱚᱪᱮᱛᱚᱱ ᱵᱷᱟᱵᱽᱛᱮ ᱢᱤᱫᱴᱮᱱ ᱱᱟᱯᱟᱭ ᱜᱷᱟᱨᱚᱸᱡᱽ ᱠᱚ ᱵᱮᱱᱟᱣ ᱫᱟᱲᱮᱭᱟᱜᱼᱟ᱾ ᱛᱮᱦᱮᱧᱟᱜ ᱱᱚᱣᱟ ᱵᱷᱤᱰᱤᱭᱳ ᱨᱮ ᱟᱞᱮ ᱞᱮ ᱜᱟᱞᱚᱪᱟ ᱟᱵᱚᱣᱟᱜ ᱪᱟᱨᱯᱟᱥ ᱨᱮ ᱜᱷᱚᱴᱟᱜ ᱠᱟᱱ ᱢᱤᱫ ᱵᱤᱥᱚᱭ ᱵᱟᱨᱮᱛᱮ, ᱡᱟᱦᱟᱸ ᱫᱚ ᱦᱩᱭᱩᱜ ᱠᱟᱱᱟ ᱦᱳᱞᱤ᱾ ᱚᱱᱟ ᱟᱵᱚ ᱵᱮᱥ ᱴᱷᱤᱠ ᱵᱚᱱ ᱵᱩᱡᱟ, ᱩᱭᱦᱟᱹᱨ ᱵᱷᱟᱹᱵᱤ ᱠᱟᱛᱮ ᱵᱚᱱ ᱧᱮᱞᱟ, ᱟᱨ ᱡᱩᱫᱤ ᱵᱚᱱ ᱠᱩᱥᱤᱭᱟᱜ ᱠᱷᱟᱱ ᱱᱚᱣᱟ ᱜᱮᱞᱮ ᱢᱮᱱᱟ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱠᱷᱟᱴᱚ ᱢᱟᱪᱷᱟᱛᱮ ᱢᱟ ᱛᱟᱦᱞᱮ ᱮᱛᱚᱦᱚᱵ ᱫᱟᱞᱮ ᱛᱮᱦᱮᱧᱟᱜ ᱜᱟᱞᱚᱪ ᱟᱠᱷᱲᱟ᱾ ᱢᱚᱱᱚᱡᱳᱜᱽ ᱛᱮ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱟᱨ ᱵᱩᱡᱷᱟᱹᱣ ᱛᱟᱵᱚᱱ ᱯᱮ᱾ ᱦᱳᱞᱤᱠᱟ ᱫᱚᱦᱚᱱ ᱛᱟᱭᱚᱢ ᱨᱮ ᱡᱟᱦᱟᱸ ᱫᱚ ᱫᱟᱱᱟᱝ ᱨᱮᱠᱚ ᱩᱠᱩ ᱫᱚᱦᱚ ᱟᱠᱟᱫᱟ ᱟᱹᱫᱤᱵᱟᱹᱥᱤ ᱠᱚᱣᱟᱜ ᱱᱟᱜᱟᱢ᱾ ᱡᱟᱹᱥᱛᱤ ᱠᱷᱚᱱ ᱡᱟᱹᱥᱛᱤ ᱟᱹᱫᱤᱵᱟᱹᱥᱤ ᱜᱚᱵᱮᱥᱚᱠ ᱠᱚᱣᱟᱜ ᱢᱚᱛ ᱛᱮ ᱦᱳᱞᱤᱠᱟ ᱥᱮ ᱦᱚᱲᱠᱟ ᱫᱚ ᱛᱟᱦᱮᱸ ᱠᱟᱱᱟᱭ ᱢᱤᱫ ᱟᱹᱫᱤᱵᱟᱹᱥᱤ ᱟᱭᱳ ᱦᱚᱲ᱾ ᱛᱟᱦᱞᱮ ᱠᱩᱠᱞᱤ ᱦᱤᱡᱩᱜ ᱠᱟᱱᱟ, ᱡᱟᱦᱟᱸᱭ ᱠᱚ ᱨᱟᱯᱟᱜ ᱜᱚᱡ ᱠᱮᱫᱮᱭᱟ ᱡᱮᱣᱮᱫ ᱛᱮ, ᱩᱱᱤ ᱠᱤ ᱟᱹᱫᱤᱵᱟᱹᱥᱤ ᱠᱚᱭᱤᱡ ᱮ ᱛᱟᱦᱮᱸ ᱠᱟᱱᱟ? ᱡᱩᱫᱤ ᱟᱹᱫᱤᱵᱟᱹᱥᱤ ᱠᱚᱭᱤᱡ ᱮ ᱛᱟᱦᱮᱸ ᱠᱟᱱᱟ, ᱛᱟᱦᱚᱞᱮ ᱟᱵᱚ ᱥᱮ ᱟᱹᱫᱤᱵᱟᱹᱥᱤ ᱠᱚ ᱪᱮᱫᱟᱜ ᱩᱱᱤᱭᱟᱜ ᱜᱩᱡᱩᱜ ᱫᱤᱱ ᱨᱮᱵᱚᱱ ᱨᱟᱹᱥᱠᱟᱹᱜ ᱠᱟᱱᱟ? ᱟᱵᱚᱣᱟᱜ ᱱᱤᱡᱚᱥᱥᱚ ᱯᱚᱨᱚᱵᱽ ᱢᱮᱱᱟᱜᱼᱟ ᱵᱟᱦᱟ, ᱥᱮ ᱮᱴᱟᱜ ᱟᱹᱫᱤᱵᱟᱹᱥᱤ ᱠᱚᱣᱟᱜ ᱦᱚᱸ ᱵᱟᱦᱟ ᱢᱮᱱᱟᱜ ᱛᱟᱠᱚᱣᱟ᱾ ᱱᱚᱰᱮ ᱵᱩᱡᱷᱟᱹᱣ ᱞᱟᱹᱠᱛᱤᱜ ᱠᱟᱱᱟ, ᱦᱳᱞᱤ ᱨᱮᱱᱟᱜ ᱨᱚᱝ ᱫᱚ ᱠᱨᱤᱛᱨᱤᱢ ᱨᱚᱝ ᱠᱟᱱᱟ ᱟᱨ ᱦᱚᱭ ᱦᱩᱞᱟᱹᱲ ᱨᱮᱱᱟᱜ ᱯᱚᱨᱚᱵᱽ ᱠᱟᱱᱟ, ᱢᱮᱱᱠᱷᱟᱱ ᱵᱟᱦᱟ ᱨᱮᱫᱚ ᱢᱮᱱᱟᱜᱼᱟ ᱯᱨᱚᱠᱨᱤᱛᱤ ᱥᱟᱞᱟᱜ ᱜᱟᱹᱦᱤᱨ ᱥᱟᱹᱜᱟᱹᱭ᱾ ᱟᱵᱚ ᱴᱷᱮᱱ ᱫᱚ ᱵᱚᱥᱚᱱᱛᱚ ᱥᱮ ᱵᱟᱦᱟ ᱵᱚᱸᱜᱟ ᱢᱟᱱᱮ ᱱᱟᱣᱟ ᱥᱟᱠᱟᱢ, ᱥᱟᱨᱡᱚᱢ ᱵᱟᱦᱟ, ᱢᱟᱛᱠᱚᱢ ᱜᱮᱞᱮ ᱨᱮᱱᱟᱜ ᱯᱚᱵᱤᱛᱨᱚᱛᱟ᱾ ᱦᱳᱞᱤ ᱨᱮᱱᱟᱜ ᱨᱟᱥᱟᱭᱚᱱᱤᱠ ᱨᱚᱝ ᱠᱤ ᱟᱵᱚᱣᱟᱜ ᱯᱨᱚᱠᱨᱤᱛᱤ ᱥᱟᱞᱟᱜ ᱥᱟᱹᱜᱟᱹᱭ ᱨᱮᱱᱟᱜ ᱥᱚᱝᱥᱠᱨᱤᱛᱤ ᱵᱟᱭ ᱞᱚᱴᱚᱢ ᱮᱫᱟ? ᱟᱫᱚ ᱟᱵᱚ ᱵᱚᱱ ᱢᱮᱱ ᱫᱟᱲᱮᱭᱟᱜᱼᱟ, ᱱᱮᱛᱟᱨ ᱪᱮᱫᱟᱜ ᱜᱤᱫᱽᱨᱟᱹ ᱠᱚ ᱦᱳᱞᱤ ᱥᱮᱫ ᱠᱚ ᱡᱷᱩᱸᱠᱟᱹᱜ ᱠᱟᱱᱟ? ᱱᱚᱣᱟ ᱨᱮᱱᱟᱜ ᱛᱮᱞᱟ ᱞᱮᱠᱟᱛᱮ ᱢᱮᱱ ᱜᱟᱱᱚᱜᱼᱟ, ᱥᱳᱥᱟᱞ ᱢᱤᱰᱤᱭᱟ ᱟᱨ ᱵᱟᱝᱠᱷᱟᱱ ᱢᱩᱞ ᱫᱷᱟᱨᱟ ᱨᱮᱱ ᱢᱤᱰᱤᱭᱟ ᱯᱨᱚᱵᱷᱟᱵᱽ ᱛᱮ ᱟᱹᱫᱤᱵᱟᱹᱥᱤ ᱥᱮ ᱥᱟᱱᱛᱟᱲ ᱥᱮ ᱡᱩᱣᱟᱹᱱ ᱠᱚ ᱟᱵᱚᱣᱟᱜ ᱴᱟᱢᱟᱠ ᱛᱩᱢᱫᱟᱜ ᱵᱟᱹᱜᱤ ᱠᱟᱛᱮ ᱰᱤᱡᱮ ᱵᱚᱠᱥ ᱟᱛᱮ ᱦᱳᱞᱤ ᱮᱱᱮᱡ ᱠᱚ ᱨᱟᱹᱥᱠᱟᱹᱜ ᱠᱟᱱᱟ᱾ ᱫᱩᱠ ᱨᱮᱱᱟᱜ ᱠᱟᱛᱷᱟ ᱫᱚ ᱱᱚᱣᱟ ᱜᱮ ᱡᱮ ᱢᱤᱫᱴᱮᱱ ᱡᱟᱹᱛᱤ ᱨᱮᱱᱟᱜ ᱚᱥᱛᱤᱛᱛᱚ ᱴᱤᱠᱟᱹᱣ ᱛᱟᱦᱮᱱᱟ ᱟᱭᱟᱜ ᱟᱹᱨᱤᱪᱟᱹᱞᱤ ᱛᱮ, ᱟᱭᱟᱜ ᱠᱟᱞᱪᱟᱨ ᱛᱮ᱾ ᱡᱩᱫᱤ ᱟᱵᱚ ᱟᱵᱚᱣᱟᱜ ᱯᱚᱨᱚᱵᱽ ᱯᱩᱱᱟᱹᱭ ᱨᱮᱱᱟᱜ ᱧᱩᱛᱩᱢ ᱜᱮ ᱵᱚᱫᱚᱞᱚᱜᱼᱟ, ᱟᱵᱚᱣᱟᱜ ᱟᱹᱨᱤᱪᱟᱹᱞᱤ ᱵᱚᱫᱚᱞᱚᱜᱼᱟ, ᱛᱟᱦᱚᱞᱮ ᱟᱵᱚᱣᱟᱜ ᱥᱚᱛᱚᱱᱛᱨᱚ ᱯᱚᱨᱤᱪᱚᱭ ᱠᱤ ᱴᱤᱠᱟᱹᱣ ᱛᱟᱦᱮᱱᱟ? ᱠᱩᱠᱞᱤ ᱢᱟ ᱟᱹᱰᱤ ᱟᱭᱢᱟ ᱜᱮ, ᱮᱱ ᱨᱮᱦᱚᱸ ᱢᱩᱪᱟᱹᱫ ᱥᱮᱫ ᱵᱚᱱ ᱞᱟᱦᱟ ᱞᱮᱱ ᱜᱮ᱾ ᱟᱵᱚᱣᱟᱜ ᱡᱟᱦᱟᱸ ᱱᱤᱛᱚᱜ ᱞᱟᱹᱠᱛᱤ ᱠᱟᱱᱟ, ᱚᱱᱟ ᱫᱚ ᱥᱚᱪᱮᱛᱚᱱ᱾ ᱟᱵᱚᱣᱟᱜ ᱟᱹᱨᱤᱪᱟᱹᱞᱤ ᱥᱮ ᱠᱟᱞᱪᱟᱨ ᱦᱤᱲᱤᱧ ᱠᱟᱛᱮ, ᱫᱮᱭᱟ ᱠᱟᱛᱮ ᱮᱴᱟᱜ ᱠᱚᱣᱟᱜ ᱥᱚᱝᱥᱠᱨᱤᱛᱤ ᱟᱯᱱᱟᱨ ᱞᱮᱠᱷᱟᱱ ᱦᱟᱯᱮᱱ ᱫᱤᱱ ᱨᱮ ᱪᱮᱫ ᱦᱩᱭᱩᱜᱼᱟ? ᱚᱱᱟ ᱫᱚ ᱯᱟᱞᱮᱱ ᱡᱚᱛᱚ ᱦᱚᱲ ᱜᱮᱵᱚᱱ ᱵᱟᱲᱟᱭ ᱫᱟᱲᱮᱭᱟᱜ ᱠᱟᱱᱟ᱾ ᱚᱱᱟᱛᱮ ᱟᱞᱮᱭᱟᱜ ᱢᱮᱱ ᱫᱚ ᱟᱵᱚᱣᱟᱜ ᱞᱟᱹᱠᱛᱤᱜ ᱠᱟᱱᱟ ᱵᱟᱦᱟ, ᱥᱚᱦᱨᱟᱭ, ᱮᱢᱟᱱ ᱮᱢᱟᱱ ᱯᱚᱨᱚᱵᱽ ᱯᱩᱱᱟᱹᱭ ᱠᱚ ᱡᱟᱦᱟᱸ ᱢᱮᱱᱟᱜ ᱛᱟᱵᱚᱱᱟ, ᱚᱱᱟ ᱠᱚ ᱵᱤᱥᱥᱚ ᱨᱮᱱᱟᱜ ᱫᱚᱨᱵᱟᱨ ᱨᱮ ᱥᱟᱵ ᱨᱟᱠᱟᱵ᱾ ᱚᱱᱟ ᱥᱟᱶᱛᱮ ᱱᱚᱣᱟ ᱦᱚᱸ ᱢᱚᱱᱮ ᱫᱚᱦᱚ ᱞᱟᱹᱠᱛᱤ ᱠᱟᱱᱟ, ᱦᱳᱞᱤ ᱫᱤᱱ ᱟᱵᱚ ᱠᱳᱱᱳ ᱵᱷᱟᱵᱮ ᱦᱳᱞᱤ ᱨᱮ ᱵᱟᱝᱵᱚᱱ ᱥᱮᱞᱮᱫᱚᱜᱼᱟ ᱥᱮ ᱦᱳᱞᱤ ᱵᱟᱝᱵᱚᱱ ᱮᱱᱮᱡᱼᱟ᱾ ᱟᱵᱚᱨᱮᱱ ᱯᱚᱼᱯᱚᱝᱲᱟ ᱠᱚᱵᱚᱱ ᱵᱩᱡᱷᱟᱹᱣ ᱠᱚᱣᱟ ᱪᱮᱫᱟᱜ ᱟᱵᱚ ᱦᱳᱞᱤ ᱵᱟᱝᱵᱚᱱ ᱮᱱᱮᱡᱼᱟ᱾ ᱢᱩᱪᱟᱹᱫ ᱨᱮ ᱱᱚᱣᱟ ᱜᱮᱞᱮ ᱢᱮᱱᱟ ᱡᱮ ᱛᱮᱦᱮᱧ ᱱᱚᱣᱟ ᱜᱟᱞᱚᱪ ᱟᱠᱷᱲᱟ ᱨᱮ ᱚᱠᱚᱭ ᱦᱚᱸ ᱫᱩᱠ ᱮᱢᱟ ᱠᱚ ᱞᱟᱹᱜᱤᱫ ᱫᱚ ᱵᱟᱝ ᱠᱟᱱᱟ᱾ ᱟᱵᱚ ᱥᱮ ᱟᱹᱫᱤᱵᱟᱹᱥᱤ ᱠᱚ ᱟᱠᱚᱣᱟᱜ ᱨᱮᱦᱮᱫ ᱨᱮᱱᱟᱜ ᱠᱟᱛᱷᱟ, ᱵᱟᱧᱪᱟᱣ ᱨᱮᱱᱟᱜ ᱠᱟᱛᱷᱟ ᱠᱚᱞᱮ ᱫᱤᱥᱟᱹ ᱟᱠᱚ ᱠᱟᱱᱟ᱾ ᱟᱢ ᱦᱚᱸ ᱠᱤ ᱟᱞᱮᱭᱟᱜ ᱞᱮᱠᱟ ᱜᱮᱢ ᱩᱭᱦᱟᱹᱨ ᱮᱫᱟ? ᱡᱩᱫᱤ ᱩᱭᱦᱟᱹᱨ ᱵᱷᱟᱵᱽᱱᱟ ᱢᱤᱫ ᱜᱮ ᱛᱟᱵᱚᱱᱟ, ᱛᱟᱦᱚᱞᱮ ᱠᱚᱢᱮᱱᱴ ᱛᱟᱞᱟᱛᱮ ᱵᱟᱲᱟᱭ ᱦᱚᱪᱚ ᱞᱮᱢ᱾ ᱢᱟ ᱛᱟᱦᱚᱞᱮ, ᱛᱮᱦᱮᱧ ᱫᱚ ᱱᱩᱱᱟᱹᱜ ᱜᱮ, ᱧᱟᱯᱟᱢ ᱠᱟᱱᱟ ᱵᱚᱱ ᱛᱟᱭᱚᱢ ᱫᱟᱨᱟᱢ ᱵᱷᱤᱰᱤᱭᱳ ᱨᱮ᱾ ᱡᱩᱫᱤ ᱟᱞᱮᱭᱟᱜ ᱵᱤᱪᱟᱹᱨ ᱠᱚ ᱠᱩᱥᱤᱭᱟᱫᱟ ᱥᱮ ᱱᱚᱣᱟ ᱪᱮᱱᱮᱞ ᱨᱮᱢ ᱱᱟᱣᱟ ᱜᱮᱭᱟ, ᱛᱟᱦᱚᱞᱮ ᱟᱞᱮᱭᱟᱜ ᱪᱮᱱᱮᱞ ᱥᱮ ᱱᱚᱣᱟ ᱪᱮᱱᱮᱞ ᱥᱟᱵᱥᱠᱨᱟᱭᱤᱵ ᱠᱟᱛᱮ, ᱞᱟᱭᱤᱠ ᱠᱟᱛᱮ, ᱠᱚᱢᱮᱱᱴ ᱠᱟᱛᱮ, ᱥᱮᱭᱟᱨ ᱠᱟᱛᱮ ᱟᱢ ᱟᱞᱮ ᱥᱟᱶ ᱟᱞᱮᱭᱟᱜ ᱛᱟᱲᱟᱢ ᱰᱟᱦᱟᱨ ᱨᱮ ᱟᱢ ᱦᱚᱸᱢ ᱥᱮᱞᱮᱫᱚᱜ ᱢᱮ᱾ ᱧᱟᱯᱟᱢ ᱠᱟᱱᱟ ᱵᱚᱱ ᱛᱟᱭᱚᱢ ᱫᱟᱨᱟᱢ ᱵᱷᱤᱰᱤᱭᱳ ᱨᱮ᱾ ᱩᱱᱫᱤᱱ ᱫᱚ ᱥᱟᱱᱟᱢ ᱠᱚᱜᱮ ᱱᱟᱭᱛᱮ ᱱᱟᱯᱟᱭ ᱛᱮ ᱥᱩᱞᱩᱠ ᱛᱮᱵᱚᱱ ᱛᱟᱦᱮᱱᱟ ᱟᱨ ᱟᱵᱚᱨᱮᱱ ᱜᱤᱫᱽᱨᱟᱹ ᱠᱚᱵᱚᱱ ᱥᱚᱪᱮᱛᱚᱱ ᱠᱚᱣᱟ᱾